ᱛᱩᱞᱥᱤ ᱫᱟᱥᱟᱜ ᱫᱚ 60 ᱴᱟᱠᱟ ᱯᱚᱭᱥᱟ ᱵᱟᱹᱱᱩᱜ ᱛᱟᱭᱟ᱾ ᱟᱪᱪᱷᱟ, ᱡᱟᱦᱟᱸᱭ ᱠᱚ ᱢᱮᱱᱮᱫᱟ ᱵᱟᱝᱢᱟ 60 ᱴᱟᱠᱟ ᱦᱚᱸ ᱯᱚᱭᱥᱟ ᱵᱟᱹᱱᱩᱜ ᱛᱟᱭᱟ᱾ ᱦᱮᱸ᱾ ᱟᱪᱪᱷᱟ, 60 ᱴᱟᱠᱟ ᱦᱚᱸ ᱯᱚᱭᱥᱟ ᱢᱮᱱᱟᱜ ᱛᱤᱧᱟᱹ ᱥᱮ ᱵᱟᱹᱱᱩᱜ ᱛᱤᱧᱟᱹ, ᱚᱱᱟ ᱪᱮᱫ ᱤᱧᱟᱹᱜ ᱯᱚᱠᱮᱴ ᱫᱚᱯᱮ ᱥᱩᱜ ᱵᱟᱲᱟᱭᱮᱫᱟ ᱟᱯᱮ ᱫᱚ, ᱦᱮᱸ? ᱠᱷᱟᱹᱞᱤ ᱠᱷᱟᱹᱞᱤ ᱛᱮᱫᱚ ᱪᱟ ᱚᱱᱠᱟ ᱯᱮ ᱵᱚᱠᱚᱨ ᱵᱚᱠᱚᱨᱚᱜ ᱠᱟᱱᱟ ᱵᱷᱟᱹᱭ? ᱚᱱᱟ ᱵᱚᱠᱚᱨ ᱵᱚᱠᱚᱨ ᱛᱮᱫᱚ ᱤᱧ ᱫᱚ ᱵᱟᱹᱧ ᱠᱩᱥᱤᱭᱟᱛᱟᱯᱮᱭᱟ᱾ ᱚᱱᱟ ᱵᱮᱯᱷᱟᱞᱛᱩ ᱨᱮᱱᱟᱜ ᱠᱚᱢᱮᱱᱴ ᱫᱚ ᱟᱞᱚᱯᱮ ᱮᱢ ᱵᱟᱲᱟᱭᱟ᱾ ᱪᱮᱞᱮᱧᱡᱽ ᱦᱩᱭ ᱠᱟᱱᱟ, ᱪᱮᱞᱮᱧᱡᱽ ᱨᱮ ᱤᱧᱤᱧ ᱦᱟᱨᱟᱣᱚᱜᱼᱟ, ᱵᱟᱹᱧ ᱮᱢᱟ, ᱩᱱᱨᱮ ᱠᱟᱛᱷᱟ ᱢᱮᱱᱟᱜᱼᱟ᱾ ᱟᱨ ᱪᱮᱞᱮᱧᱡᱽ ᱨᱤᱧ ᱡᱤᱛᱠᱟᱹᱨᱚᱜᱼᱟ, ᱤᱱᱟᱹ ᱛᱟᱭᱱᱚᱢ ᱚᱱᱟ ᱦᱚᱸ ᱠᱟᱛᱷᱟ ᱢᱮᱱᱟᱜᱼᱟ᱾ ᱟᱯᱮ ᱠᱚᱣᱟᱜ ᱚᱱᱮ ᱚᱱᱟ ᱠᱟᱛᱷᱟ ᱢᱮᱱᱛᱮ ᱫᱚ ᱤᱧ ᱫᱚ ᱵᱟᱹᱧ ᱵᱚᱛᱚᱨᱚᱜ ᱠᱟᱱᱟ᱾ ᱟᱨ ᱱᱚᱛᱮ ᱥᱚᱢᱟᱭ ᱠᱤᱥᱠᱩᱭ ᱢᱮᱱᱮᱫᱟ ᱪᱮᱫ? ᱢᱮᱱᱫᱟ ᱱᱩᱭ, ᱦᱮᱸ, ᱢᱟᱱᱮ ᱟᱵᱚᱣᱟᱜ ᱡᱚᱢᱥᱤᱢ ᱵᱤᱱᱛᱤ ᱨᱮᱱᱟᱜ ᱥᱮ ᱠᱟᱨᱟᱢ ᱵᱤᱱᱛᱤ ᱨᱮᱱᱟᱜ ᱱᱚᱣᱟ ᱠᱚᱨᱮᱱᱟᱜ ᱪᱮᱫ ᱜᱮ ᱵᱟᱭ ᱵᱟᱰᱟᱭᱟ᱾ ᱤᱧᱤᱧ ᱵᱟᱰᱟᱭᱟ ᱥᱮ ᱵᱟᱹᱧ ᱵᱟᱰᱟᱭᱟ, ᱚᱱᱟ ᱫᱚ ᱪᱮᱞᱮᱧᱡᱽ ᱡᱟᱦᱟᱸ ᱦᱤᱞᱳᱜ ᱠᱟᱹᱢᱤ ᱦᱚᱨᱟ ᱦᱩᱭᱩᱜᱼᱟ, ᱢᱤᱫ ᱴᱷᱮᱱ ᱫᱩᱲᱩᱵ ᱠᱟᱛᱮᱫ, ᱤᱱᱟᱹ ᱦᱤᱞᱳᱜ ᱮᱢ ᱵᱟᱰᱟᱭ ᱧᱟᱢᱟ᱾ ᱫᱤᱥᱚᱢ ᱦᱚᱲ ᱴᱷᱮᱱ ᱟᱢ ᱛᱩᱞᱥᱤᱫᱟᱥ ᱥᱚᱨᱮᱱ ᱤᱠᱟᱹ ᱠᱚᱭ ᱦᱩᱭᱩᱜ ᱛᱟᱢᱟ᱾ ᱦᱮᱸ, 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 ᱢᱮᱱ ᱠᱟᱫᱟ᱾ ᱦᱮᱸ, ᱤᱧ ᱡᱩᱫᱤ ᱥᱟᱹᱨᱤ ᱜᱮ ᱮᱠᱫᱚᱢᱤᱧ ᱦᱟᱨᱟ ᱩᱛᱟᱹᱨᱚᱜᱼᱟ, ᱮᱸᱰᱮᱠᱷᱟᱱ ᱤᱠᱟᱹᱧ ᱠᱷᱚᱡᱚᱜ ᱜᱮᱭᱟ᱾ ᱢᱮᱱᱠᱷᱟᱱ ᱱᱚᱣᱟ ᱦᱚᱸ ᱤᱧᱟᱹᱜ ᱠᱟᱛᱷᱟ ᱛᱟᱦᱮᱱ ᱠᱟᱱᱟ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱟᱢ ᱡᱩᱫᱤ ᱤᱧ ᱥᱟᱶ ᱵᱟᱢ ᱫᱟᱲᱮᱭᱟᱜᱼᱟ, ᱮᱸᱰᱮᱠᱷᱟᱱ ᱫᱤᱥᱚᱢ ᱦᱚᱲ ᱥᱟᱢᱟᱝ ᱨᱮ ᱤᱠᱟᱹ ᱠᱷᱚᱡᱚᱜ ᱦᱩᱭᱩᱜ ᱛᱟᱢᱟ ᱟᱨ ᱚᱱᱟ ᱥᱟᱹᱨᱤ ᱫᱷᱚᱨᱚᱢ ᱯᱨᱚᱪᱟᱨ ᱠᱚ ᱵᱟᱹᱜᱤ ᱩᱛᱟᱹᱨ ᱦᱩᱭᱩᱜ ᱛᱟᱢᱟ᱾ ᱛᱚ ᱜᱟᱛᱮ ᱠᱚ, ᱯᱳᱭᱞᱳ ᱨᱮ ᱡᱟᱦᱟᱸ ᱠᱞᱤᱯ ᱵᱚᱱ ᱧᱮᱞ ᱠᱮᱫᱟ, ᱱᱩᱠᱩ ᱴᱚᱭᱟ, ᱱᱩᱠᱩ ᱯᱮᱭᱟ ᱴᱚᱭᱟ, ᱛᱚ ᱱᱩᱭ ᱛᱩᱞᱥᱤ ᱫᱟᱥ ᱚᱸᱰᱮ ᱢᱮᱱᱟᱭ ᱠᱟᱫᱮᱭᱟ, ᱛᱩᱞᱥᱤ ᱫᱟᱥ ᱯᱩᱨᱟᱹ ᱥᱚᱢᱟᱭ ᱠᱤᱥᱠᱩ ᱪᱮᱞᱮᱧᱡᱽ ᱠᱟᱫᱮᱭᱟ᱾ ᱩᱨᱤ ᱵᱟᱵᱟᱨᱮ, ᱟᱹᱰᱤ ᱢᱟᱨᱟᱝ ᱠᱟᱛᱷᱟ ᱱᱚᱣᱟ ᱫᱚ, ᱥᱚᱢᱟᱭ ᱠᱤᱥᱠᱩ ᱪᱮᱞᱮᱧᱡᱽ ᱦᱚᱪᱚ ᱠᱟᱱᱟ᱾ ᱛᱚ ᱥᱚᱢᱟᱭ ᱠᱤᱥᱠᱩ ᱫᱚ ᱵᱟᱲᱟᱭ ᱜᱮᱭᱟᱵᱚᱱ, ᱩᱱᱤ ᱟᱵᱚᱨᱮᱱ ᱫᱷᱚᱨᱚᱢ ᱜᱩᱨᱩ ᱠᱟᱱᱟᱭ, ᱟᱨ ᱫᱷᱚᱨᱚᱢ ᱜᱩᱨᱩ ᱪᱮᱞᱮᱧᱡᱽ ᱠᱟᱱᱟ, ᱚᱱᱟ ᱦᱚᱸ 60 ᱞᱟᱠᱷ ᱴᱟᱠᱟ ᱛᱮ, ᱜᱟᱛᱮ ᱠᱚ᱾ ᱢᱟᱱᱮ ᱟᱹᱰᱤ ᱢᱟᱨᱟᱝ ᱵᱮᱯᱟᱨ ᱠᱟᱱᱟ ᱱᱩᱠᱩ᱾ ᱟᱨ ᱱᱩᱠᱩ ᱴᱚᱭᱟ ᱧᱮᱞ ᱠᱚᱢ, ᱛᱩᱞᱥᱤ ᱫᱟᱥ, ᱟᱡ ᱫᱷᱚᱨᱚᱢ ᱨᱮᱱᱟᱜ ᱢᱟᱱᱮ ᱪᱮᱫ ᱵᱤᱥᱟᱞ ᱠᱤᱪᱷᱩᱭ ᱵᱟᱲᱟᱭᱟ, ᱵᱤᱥᱟᱞ ᱠᱤᱪᱷᱩ ᱛᱩᱞᱟᱹ ᱡᱚᱠᱷᱟᱣ ᱠᱟᱫᱟᱭ᱾ ᱛᱚ ᱩᱱᱤ ᱱᱤᱛᱚᱜ 60 ᱞᱟᱠᱷ ᱴᱟᱠᱟ ᱨᱮᱱᱟᱜ ᱪᱮᱞᱮᱧᱡᱽ ᱮ ᱫᱚᱦᱚ ᱟᱠᱟᱫᱮᱭᱟ᱾ ᱜᱟᱛᱮ ᱠᱚ, ᱱᱚᱣᱟ ᱢᱤᱫᱴᱮᱱ ᱵᱷᱟᱹᱞᱤ ᱠᱷᱚᱵᱚᱨ᱾ ᱱᱚᱣᱟ 60 ᱞᱟᱠᱷ ᱴᱟᱠᱟ ᱨᱮ ᱥᱚᱢᱟᱭ ᱠᱤᱥᱠᱩ ᱦᱚᱸᱭ ᱮᱯᱥᱮᱴ ᱠᱟᱜ ᱛᱟᱭᱟ᱾ ᱡᱟᱦᱟᱸ ᱨᱮᱜᱮ ᱜᱟᱯᱟᱞ ᱢᱟᱨᱟᱣ ᱦᱩᱭᱩᱜᱼᱟ ᱥᱮ ᱫᱩᱲᱩᱵ ᱦᱩᱭᱩᱜᱼᱟ, ᱚᱸᱰᱮ ᱪᱟᱞᱟᱜ ᱞᱟᱹᱭ ᱠᱟᱫᱟ, ᱟᱨ ᱯᱨᱚᱢᱟᱱ ᱠᱤᱱ ᱮᱢ, ᱵᱟᱱᱟ ᱦᱚᱲ ᱠᱤᱱ ᱮᱢᱟ ᱯᱨᱚᱢᱟᱱ᱾ ᱦᱟᱹᱱᱤ ᱵᱷᱩᱞ ᱯᱨᱚᱢᱟᱱᱮ ᱮᱢᱟ, ᱱᱩᱭ ᱥᱟᱹᱨᱤ ᱯᱨᱚᱢᱟᱱ᱾ ᱯᱨᱚᱥᱱᱚ ᱛᱟᱦᱮᱱᱟ, ᱩᱛᱛᱚᱨ ᱛᱟᱦᱮᱱᱟ, ᱚᱱᱟ ᱟᱹᱠᱤᱱᱟᱜ ᱢᱚᱫᱽᱫᱷᱮ ᱚᱸᱰᱮ, ᱟᱨ ᱫᱤᱥᱚᱢ ᱦᱚᱲ ᱠᱚ ᱧᱮᱞᱟ, ᱫᱤᱥᱚᱢ ᱦᱚᱲ ᱠᱚ ᱛᱟᱦᱮᱱᱟ, ᱡᱚᱛᱚ ᱦᱚᱲ ᱠᱚ ᱛᱟᱦᱮᱱᱟ ᱜᱟᱛᱮ ᱠᱚ᱾ ᱛᱚ ᱜᱟᱛᱮ ᱠᱚ, ᱢᱤᱫ ᱤᱱᱴᱟᱨᱮᱥᱴ ᱵᱷᱤᱰᱤᱭᱳ ᱦᱤᱡᱩᱜ ᱛᱮ ᱪᱟᱞᱟᱜ ᱠᱟᱱᱟ ᱥᱳᱥᱟᱞ ᱢᱤᱰᱤᱭᱟ ᱨᱮ᱾ ᱫᱤᱥᱚᱢ ᱦᱚᱲ ᱴᱷᱮᱱ ᱱᱤᱛᱚᱜ ᱵᱚᱱ ᱵᱩᱡᱷᱟᱹᱣᱟ ᱥᱟᱹᱨᱤᱜᱮ ᱱᱤᱛᱚᱜ ᱥᱚᱢᱟᱭ ᱠᱤᱥᱠᱩᱭ ᱡᱤᱛᱟᱹᱜᱼᱟ ᱥᱮ ᱛᱩᱞᱥᱤ ᱫᱟᱥ ᱮ ᱡᱤᱛᱟᱹᱜᱼᱟ᱾ ᱟᱨ ᱛᱩᱞᱥᱤ ᱫᱟᱥ ᱱᱤᱛᱚᱜ ᱫᱚᱭ ᱞᱮᱠᱷᱟᱜ ᱠᱟᱱᱟ ᱥᱟᱱᱛᱟᱲ ᱥᱚᱢᱟᱡᱽ ᱨᱮᱱ ᱦᱚᱲᱟᱜ ᱧᱩᱛᱩᱢ ᱧᱮᱞ ᱢᱮ ᱵᱟᱵᱟᱨᱮ, ᱫᱟᱥ, ᱚᱱᱟ ᱦᱚᱸ ᱫᱟᱥ, ᱟᱨ ᱛᱩᱞᱥᱤ ᱫᱟᱥ, ᱢᱟᱱᱮ ᱪᱮᱫ ᱞᱮᱠᱟ ᱵᱟᱝ ᱵᱩᱡᱷᱟᱹᱜ ᱠᱟᱱᱟ ᱜᱟᱛᱮ ᱠᱚ? ᱛᱚ ᱜᱟᱛᱮ ᱠᱚ, ᱟᱵᱚ ᱱᱩᱠᱩ ᱯᱮᱭᱟ ᱴᱚᱭᱟᱜ ᱵᱷᱤᱰᱤᱭᱳ ᱧᱮᱞᱛᱮ ᱱᱤᱛᱚᱜ ᱵᱚ ᱵᱩᱡᱷᱟᱹᱣ ᱠᱮᱫᱟ, ᱱᱩᱠᱩ ᱫᱚᱠᱚ ᱦᱩᱭᱩᱜ ᱠᱟᱱᱟ ᱢᱤᱫ ᱱᱟᱢᱵᱟᱨ ᱨᱮᱱ ᱯᱟᱜᱽᱞᱟ ᱯᱟᱜᱽᱞᱤ ᱠᱟᱱᱟ ᱠᱚ ᱱᱩᱠᱩ ᱫᱚ᱾ ᱪᱮᱫᱟᱜ ᱱᱩᱠᱩ ᱥᱳᱥᱟᱞ ᱢᱤᱰᱤᱭᱟ ᱨᱮ ᱟᱭᱢᱟ ᱫᱤᱱ ᱠᱷᱚᱱ ᱠᱚ ᱠᱟᱹᱢᱤᱭᱮᱫᱟ᱾ ᱱᱩᱠᱩ ᱫᱚᱠᱚ ᱵᱚᱱᱫᱷᱩ ᱠᱟᱱᱟ, ᱫᱳᱥ ᱠᱟᱱᱟ ᱠᱚ᱾ ᱢᱤᱫ ᱥᱚᱸᱜᱮ ᱛᱮ ᱵᱷᱤᱰᱤᱭᱳ ᱠᱚ ᱵᱮᱱᱟᱣᱟ, ᱢᱤᱫ ᱥᱚᱸᱜᱮ ᱛᱮ ᱨᱤᱞᱥ ᱠᱚ ᱵᱮᱱᱟᱣᱟ, ᱟᱨ ᱢᱤᱫ ᱥᱚᱸᱜᱮ ᱛᱮ ᱯᱷᱤᱞᱢ ᱠᱚᱠᱚ ᱵᱮᱱᱟᱣᱟ, ᱥᱚᱨᱴ ᱯᱷᱤᱞᱢ ᱠᱚ᱾ ᱟᱵᱚ ᱱᱩᱠᱩ ᱵᱷᱤᱰᱤᱭᱳ ᱵᱚᱱ ᱧᱮᱞ ᱫᱟᱲᱮᱭᱟᱜᱼᱟ ᱜᱟᱛᱮ ᱠᱚ᱾ ᱛᱚ ᱜᱟᱛᱮ ᱠᱚ, ᱱᱩᱠᱩ ᱵᱤᱥᱟᱞ ᱯᱚᱨᱤᱠᱚᱞᱯᱚᱱᱟ ᱠᱟᱛᱮ ᱱᱩᱭ ᱥᱚᱢᱟᱭ ᱠᱤᱥᱠᱩ ᱠᱚ ᱵᱚᱫᱱᱟᱢ ᱠᱚ ᱪᱮᱥᱴᱟᱭᱮᱫᱟ, ᱥᱮ ᱵᱚᱫᱱᱟᱢ ᱞᱟᱹᱜᱤᱫ ᱠᱚ ᱠᱩᱨᱩᱢᱩᱴᱩ ᱟᱠᱟᱫᱟ ᱜᱟᱛᱮ ᱠᱚ᱾ ᱛᱚ ᱜᱟᱛᱮ ᱠᱚ, ᱤᱧ ᱫᱚ ᱚᱱᱟᱜᱤᱧ ᱞᱟᱹᱭᱟ, ᱡᱟᱦᱟᱸᱭ ᱫᱷᱚᱨᱚᱢ ᱡᱟᱹᱛᱤ ᱡᱚᱛᱚᱭ ᱯᱟᱥᱱᱟᱣᱮᱫ ᱠᱟᱱ ᱛᱟᱵᱚᱱᱟ, ᱟᱨ ᱱᱚᱝᱠᱟᱱ ᱥᱚᱢᱚᱭ ᱨᱮ ᱱᱚᱜᱼᱚ ᱱᱚᱝᱠᱟᱱ ᱵᱚᱠᱟᱢᱤ ᱥᱮ ᱱᱚᱝᱠᱟ ᱟᱞᱛᱩ ᱯᱷᱟᱞᱛᱩ ᱦᱚᱲ ᱠᱚ ᱦᱤᱡᱩᱜᱼᱟ ᱥᱳᱥᱟᱞ ᱢᱤᱰᱤᱭᱟ ᱨᱮ ᱵᱚᱠᱚᱲ ᱵᱚᱠᱚᱲᱚᱜ ᱠᱚ, ᱟᱨ ᱱᱚᱣᱟ ᱨᱮ ᱥᱟᱹᱥᱛᱤ ᱠᱤᱱᱛᱩ ᱵᱟᱵᱚᱱ ᱮᱢ ᱫᱟᱲᱮᱭᱟᱠᱚ ᱠᱟᱱᱟ᱾ ᱟᱵᱚ ᱵᱚᱱ ᱧᱮᱞ ᱟᱹᱜᱩᱭᱮᱫ ᱠᱟᱱ ᱜᱮᱭᱟ, ᱞᱟᱦᱟ ᱵᱷᱤᱰᱤᱭᱳ ᱠᱚᱨᱮ ᱦᱚᱸᱵᱚᱱ ᱧᱮᱞ ᱠᱟᱫᱟ, ᱟᱨ ᱪᱟᱞᱟᱜ ᱛᱮᱜᱮ ᱦᱮᱱᱟᱜᱼᱟ᱾ ᱟᱨ ᱡᱟᱦᱟᱸᱭ ᱠᱚ ᱵᱚᱫᱱᱟᱢ ᱮᱫᱟ, ᱡᱟᱦᱟᱸᱭ ᱪᱷᱟᱹᱯᱨᱤ ᱜᱤᱨᱤᱜ ᱠᱟᱱᱟ ᱠᱚ, ᱪᱷᱟᱹᱯᱨᱤ ᱜᱤᱨᱤ ᱛᱮᱠᱚ ᱵᱷᱟᱭᱨᱟᱞᱚᱜ ᱠᱟᱱᱟ, ᱱᱩᱠᱩ ᱜᱮ ᱟᱵᱚ ᱪᱮᱫ ᱦᱚᱸ ᱵᱟᱵᱚᱱ ᱪᱮᱫ ᱫᱟᱲᱮᱭᱟᱠᱚ ᱠᱟᱱᱟ ᱥᱮ ᱵᱟᱵᱚᱱ ᱥᱤᱠᱷᱟᱹᱣ ᱫᱟᱲᱮᱭᱟᱠᱚ ᱠᱟᱱᱟ᱾ ᱟᱨ ᱱᱩᱠᱩᱣᱟᱜ ᱵᱷᱤᱰᱤᱭᱳ ᱵᱚᱱ ᱥᱟᱯᱳᱨᱴᱚᱜ ᱠᱟᱱᱟ, ᱵᱷᱟᱞᱤ ᱵᱟᱹᱲᱤᱡ ᱵᱷᱤᱰᱤᱭᱳ ᱦᱤᱡᱩᱜ ᱠᱟᱱᱟ, ᱚᱱᱟ ᱠᱚ ᱵᱟᱵᱚᱱ ᱥᱟᱯᱳᱨᱴ ᱮᱫᱟ᱾ ᱡᱮᱢᱚᱱ ᱠᱚᱫᱤᱱ ᱞᱟᱦᱟᱨᱮ ᱢᱤᱫ ᱱᱟᱯᱟᱭ ᱵᱷᱤᱰᱤᱭᱳ ᱵᱷᱟᱭᱨᱟᱞ ᱞᱮᱱᱟ, ᱚᱱᱟ ᱦᱚᱸ ᱟᱵᱚᱣᱟᱜ ᱥᱚᱢᱟᱡᱽ ᱞᱟᱦᱟ ᱥᱮᱫ ᱤᱫᱤ ᱞᱮᱠᱟ, ᱞᱟᱦᱟ ᱥᱮᱫ ᱤᱫᱤᱜ ᱠᱟᱱᱟ᱾ ᱛᱚ ᱚᱱᱟ ᱛᱤᱱᱟᱹᱜ ᱨᱟᱹᱥᱠᱟᱹ ᱵᱩᱡᱷᱟᱹᱣ ᱮᱱᱟ ᱞᱟᱹᱭ ᱢᱮᱥᱮ? ᱵᱟᱲᱟᱭ ᱜᱮᱭᱟᱵᱚᱱ ᱡᱤᱞᱤᱧ ᱥᱤᱞᱤᱧ ᱟᱛᱳ ᱨᱮ ᱢᱟᱞᱚᱛᱤ ᱢᱩᱨᱢᱩ ᱜᱤᱫᱽᱨᱟᱹ ᱯᱟᱹᱴᱷᱩᱣᱟᱹ ᱠᱚᱭ ᱯᱟᱲᱦᱟᱣᱮᱫ ᱠᱚᱣᱟ᱾ ᱱᱚᱣᱟ ᱫᱚ ᱛᱤᱱᱟᱹᱜ ᱥᱟᱹᱨᱤ ᱠᱟᱛᱷᱟ ᱠᱟᱱᱟ ᱟᱨ ᱟᱹᱰᱤ ᱱᱟᱯᱟᱭ ᱠᱟᱛᱷᱟ ᱠᱟᱱᱟ᱾ ᱟᱨ ᱱᱚᱣᱟ ᱞᱮᱠᱟᱛᱮ ᱟᱵᱚᱣᱟᱜ ᱥᱚᱢᱟᱡᱽ, ᱟᱵᱚᱣᱟᱜ ᱞᱟᱦᱟ ᱪᱟᱞᱟᱜ ᱠᱟᱱ ᱛᱟᱵᱚᱱᱟ᱾ ᱟᱨ ᱱᱚᱝᱠᱟ ᱞᱮᱠᱟᱛᱮ ᱟᱵᱚ ᱥᱩᱥᱟᱹᱨᱤᱭᱟᱹ ᱠᱚ ᱟᱨ ᱠᱟᱹᱢᱤᱭ ᱫᱟᱠᱚ ᱟᱵᱚ ᱨᱮᱱ ᱥᱚᱢᱟᱡᱽ ᱨᱮᱱ ᱫᱟᱫᱟ ᱛᱟᱠᱚ, ᱫᱤᱫᱤ ᱛᱟᱠᱚ ᱡᱚᱛᱚ ᱜᱮ᱾ ᱠᱤᱱᱛᱩ ᱱᱩᱠᱩ ᱡᱟᱦᱟᱸᱭ ᱜᱮ ᱱᱚᱝᱠᱟᱱᱟᱜ ᱵᱷᱟᱹᱞᱤ ᱠᱟᱹᱢᱤ ᱨᱮᱵᱚᱱ ᱡᱚᱯᱲᱟᱜ ᱠᱟᱱᱟ ᱥᱮ ᱵᱷᱟᱹᱞᱤ ᱠᱟᱹᱢᱤᱭ ᱫᱟᱵᱚᱱ, ᱱᱚᱝᱠᱟᱱ ᱦᱚᱲ ᱠᱚ ᱩᱰᱩᱠ ᱦᱤᱡᱩᱜ ᱠᱟᱱᱟ᱾ ᱟᱨ ᱱᱩᱠᱩ ᱠᱷᱟᱹᱛᱤᱨ ᱛᱮ ᱟᱵᱚᱣᱟᱜ ᱰᱤᱢᱳᱴᱤᱵᱷᱮᱥᱚᱜ ᱠᱟᱱᱟ ᱵᱚᱱ ᱥᱮ ᱟᱥᱠᱮᱛᱚᱜ ᱠᱟᱱᱟ ᱵᱚᱱ ᱟᱨ ᱵᱟᱵᱚᱱ ᱞᱟᱦᱟ ᱥᱮᱫ ᱠᱟᱹᱢᱤ ᱨᱮᱱᱟᱜ ᱢᱚᱱ ᱜᱮ ᱵᱟᱝ ᱵᱟᱹᱭᱥᱟᱹᱣ ᱵᱚᱱ ᱠᱟᱱᱟ᱾ ᱱᱚᱝᱠᱟ ᱠᱚ, ᱱᱩᱠᱩ ᱠᱟᱱᱟ ᱠᱚ ᱮᱠ ᱱᱚᱢᱵᱚᱨ ᱨᱮᱱ ᱴᱚᱭᱟ ᱠᱟᱱᱟ ᱠᱚ᱾ ᱛᱚ ᱩᱱᱠᱩᱣᱟᱜ ᱪᱮᱱᱮᱞ ᱠᱚᱨᱮ ᱵᱷᱤᱡᱤᱴ ᱛᱮᱵᱚ ᱡᱚᱛᱚ ᱵᱚᱱ ᱵᱩᱡᱷᱟᱹᱣᱟ, ᱱᱩᱠᱩ ᱥᱚᱨᱴ ᱯᱷᱤᱞᱢ ᱠᱚ ᱵᱮᱱᱟᱣᱮᱫ ᱠᱟᱱ ᱛᱟᱦᱮᱸᱫ ᱞᱟᱦᱟᱛᱮ᱾ ᱚᱱᱟ ᱛᱟᱭᱱᱚᱢ ᱱᱩᱠᱩ ᱠᱚᱱᱴᱮᱱᱴ ᱵᱟᱠᱚ ᱧᱟᱢ ᱮᱫᱟ ᱟᱨ ᱨᱤᱪ ᱦᱚᱸ ᱥᱮ ᱰᱟᱣᱩᱱ ᱠᱟᱱ ᱛᱟᱠᱚᱣᱟ᱾ ᱩᱱᱠᱩ ᱠᱚ ᱪᱤᱱᱛᱟ ᱵᱷᱟᱵᱽᱱᱟ ᱠᱮᱫᱟ, ᱵᱟᱝ, ᱱᱤᱛᱚᱜ ᱡᱟᱦᱟᱱᱟᱜ ᱵᱟᱝ ᱡᱟᱦᱟᱱᱟᱜ ᱠᱚᱨᱟᱣ ᱦᱩᱭᱩᱜᱼᱟ, ᱠᱷᱟᱨᱟᱯ ᱯᱚᱛᱷ ᱛᱮ ᱱᱤᱛᱚᱜ ᱞᱟᱦᱟ ᱦᱩᱭᱩᱜᱼᱟ᱾ ᱢᱟᱱᱮ ᱯᱷᱟᱨᱟᱛ ᱟᱢ ᱡᱟᱦᱟᱸᱭ ᱵᱚᱫᱱᱟᱢᱮᱢ ᱟᱨ ᱵᱷᱟᱭᱨᱟᱞᱚᱜ ᱢᱮ ᱟᱨ ᱪᱮᱱᱮᱞ ᱜᱨᱳᱭ ᱢᱮ, ᱛᱟᱨᱯᱚᱨ ᱵᱟᱨ ᱯᱮ ᱫᱤᱱ ᱯᱚᱨ ᱟᱢ ᱠᱷᱚᱢᱟ ᱠᱷᱚᱡᱚᱜ ᱢᱮ᱾ ᱛᱚ ᱦᱚᱸᱜᱼᱚ ᱱᱟ ᱢᱤᱫᱴᱮᱱ ᱟᱹᱰᱤ ᱟᱸᱴ ᱨᱟᱠᱟᱵ ᱠᱟᱱᱟ᱾ ᱟᱜᱮ ᱨᱚᱲ ᱠᱟᱜ ᱢᱮ, ᱠᱟᱹᱭ ᱢᱮ, ᱟᱨ ᱠᱷᱚᱢᱟ ᱠᱷᱚᱡᱽ ᱢᱮ, ᱥᱳᱥᱟᱞ ᱢᱤᱰᱤᱭᱟ ᱨᱮ ᱠᱷᱚᱢᱟ ᱠᱷᱚᱡᱽ, ᱪᱮᱫ ᱦᱚᱸ ᱠᱷᱚᱢᱟᱢ ᱠᱷᱚᱡᱚᱜ ᱢᱚᱪᱟᱛᱮ, ᱵᱟᱥ ᱪᱮᱫ ᱵᱟᱝ ᱦᱩᱭᱩᱜᱼᱟ, ᱵᱟᱝ ᱠᱮᱥ ᱦᱩᱭᱩᱜ ᱠᱟᱱᱟ, ᱵᱟᱝ ᱩᱱᱠᱩ ᱥᱟᱥᱛᱤ ᱠᱚ ᱧᱟᱢ ᱮᱫᱟ, ᱵᱟᱝ ᱪᱮᱫ ᱠᱚ ᱦᱩᱭᱩᱜ ᱠᱟᱱᱟ᱾ ᱚᱱᱟᱛᱮ ᱡᱟ ᱢᱚᱱ ᱛᱟᱭ ᱱᱤᱛᱚᱜ ᱠᱚ ᱟᱨᱚᱢᱵᱚ ᱠᱟᱫᱟ ᱜᱟᱛᱮ ᱠᱚ᱾ ᱛᱚ ᱟᱹᱰᱤ ᱵᱟᱹᱲᱤᱡ ᱦᱩᱭᱩᱜ ᱠᱟᱱᱟ ᱟᱵᱚ ᱥᱚᱢᱟᱡᱽ ᱞᱟᱹᱜᱤᱫ ᱛᱮᱜᱮ᱾ ᱛᱚ ᱱᱚᱣᱟ ᱜᱤᱧ ᱢᱮᱱᱟ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱠᱚᱢᱮᱱᱴ ᱛᱟᱵᱚᱱ, ᱥᱟᱵᱥᱠᱨᱟᱭᱤᱵ ᱛᱟᱵᱚᱱ ᱯᱮ᱾ ᱟᱨ ᱵᱚᱱ ᱧᱮᱞᱟ, ᱛᱟᱺᱜᱤ ᱛᱟᱲᱟᱜ ᱨᱮᱵᱚᱱ ᱛᱟᱦᱮᱱᱟ ᱥᱚᱢᱟᱭ ᱠᱤᱥᱠᱩ ᱟᱨ ᱛᱩᱞᱥᱤ ᱫᱟᱥᱟᱜ ᱠᱚᱱᱴᱨᱳᱵᱷᱟᱨᱥᱤ ᱞᱟᱦᱟ ᱥᱮᱫ ᱪᱟᱞᱟᱜ ᱠᱟᱱᱟ ᱥᱮ ᱯᱷᱮᱨ ᱥᱮ ᱧᱩᱨᱩᱜ ᱠᱟᱱᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱ ᱛᱟᱵᱚᱱᱟ᱾